ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱥᱮᱫᱤᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱟᱞᱮ ᱴᱷᱮᱱ ᱫᱚ, ᱟᱞᱮ ᱫᱚ ᱟᱨᱠᱤ ᱯᱮᱲᱟ ᱴᱷᱮᱱ ᱞᱮ ᱦᱮᱡ ᱟᱠᱟᱱᱟ, ᱦᱚᱪᱪᱷᱮ ᱦᱚᱞᱟ ᱞᱮ ᱦᱮᱡ ᱟᱠᱟᱱᱟ, ᱦᱚᱞᱟ ᱢᱟᱦᱫᱮᱨ ᱨᱮᱞᱮ ᱦᱮᱡ ᱟᱠᱟᱱᱟ᱾ ᱦᱚᱞᱟ ᱞᱮ ᱪᱟᱞᱟᱣ ᱠᱚᱜᱼᱟ ᱢᱮᱱᱛᱮ, ᱠᱤᱱᱛᱩ ᱫᱟᱜ ᱡᱟᱞᱟᱛᱮ ᱵᱟᱞᱮ ᱪᱟᱞᱟᱣ ᱟᱠᱟᱱᱟ᱾ ᱟᱨ ᱱᱚᱜᱼᱚᱭ ᱧᱮᱞ ᱯᱮ, ᱢᱟᱱᱮ ᱚᱱᱟ ᱯᱟᱥᱮᱨ ᱚᱲᱟᱜ ᱨᱮᱜᱮ ᱥᱮ ᱟᱹᱰᱤ ᱪᱮᱦᱨᱟ ᱵᱟᱦᱟ ᱟᱠᱟᱱᱟ᱾ ᱱᱚᱣᱟ ᱫᱚ ᱥᱛᱷᱚᱞᱚ ᱯᱚᱫᱽᱫᱚ ᱠᱚ ᱞᱟᱹᱭᱮᱫᱟ ᱟᱨᱠᱤ, ᱟᱹᱰᱤ ᱪᱮᱦᱨᱟ ᱧᱮᱞᱚᱜ ᱠᱟᱱᱟ᱾ ᱢᱟ ᱟᱫᱚ ᱵᱟᱵᱟ ᱟᱭᱳᱧ ᱢᱮᱛᱟᱭ ᱠᱟᱱᱟ, "ᱛᱟᱦᱚᱞᱮ ᱛᱤᱭᱳᱜ ᱫᱟᱨᱟᱭ ᱢᱮ", ᱟᱨᱠᱤ ᱯᱤᱯᱟᱹᱭ ᱛᱤᱭᱳᱜᱮᱫ ᱛᱟᱦᱮᱸᱫ ᱯᱟᱹᱪᱤ ᱪᱮᱛᱟᱱ ᱨᱮ᱾ ᱟᱹᱰᱤ ᱢᱟᱨᱟᱝ ᱫᱟᱨᱮ ᱠᱟᱱᱟ ᱯᱤᱯᱟᱹ ᱫᱟᱨᱮ, ᱟᱨ ᱮᱠᱫᱚᱢ ᱟᱹᱰᱤ ᱵᱚᱲᱚ ᱵᱚᱲᱚ ᱠᱟᱱᱟ᱾ ᱛᱟᱦᱚᱞᱮ ᱠᱚ ᱞᱟᱹᱭᱫᱟ, "ᱵᱟᱞᱮ ᱛᱤᱭᱳᱜ ᱫᱟᱲᱮᱭᱟᱜ ᱠᱟᱱᱟ", ᱛᱤᱭᱳᱜ ᱢᱮᱛᱟᱭ ᱫᱮᱭᱟ ᱠᱚ ᱟᱨᱠᱤ ᱵᱟᱵᱟ ᱟᱡ ᱵᱟᱵᱟ᱾ ᱟᱫᱚᱭ ᱛᱤᱭᱳᱜ ᱠᱮᱫᱟ᱾ ᱟᱫᱚᱧ ᱢᱮᱛᱟᱭ ᱠᱟᱱᱟ, "ᱤᱧ ᱦᱚᱸ ᱢᱤᱫᱴᱮᱱ ᱚᱱᱟ ᱵᱟᱦᱟ ᱛᱤᱭᱳᱜ ᱟᱹᱜᱩᱭ ᱢᱮ, ᱪᱮᱫ ᱞᱮᱠᱟᱱᱟᱜ ᱵᱟᱦᱟ ᱠᱟᱱᱟ ᱧᱮᱞ ᱦᱩᱭᱩᱜᱼᱟ᱾" ᱫᱤᱭᱮ ᱚᱱᱟ ᱠᱚ ᱛᱤᱭᱳᱜ ᱵᱟᱲᱟ ᱯᱚᱨᱮ ᱟᱨ ᱥᱳᱱᱟ ᱧᱮᱞᱮᱯᱮ, ᱟᱡ ᱜᱮ ᱠᱟᱹᱢᱤ ᱞᱟᱜᱟᱜ ᱠᱟᱱᱟᱭ᱾ ᱱᱚᱣᱟ ᱠᱚᱨᱮ ᱫᱚᱢᱮ ᱞᱟᱴᱟ ᱪᱟᱵᱟ ᱟᱠᱟᱱ ᱛᱟᱠᱚᱣᱟ᱾ ᱵᱟᱵᱟ ᱟᱡ ᱵᱟᱵᱟ ᱵᱟᱭ ᱧᱮᱞ ᱥᱚᱡᱽᱡᱚ ᱫᱟᱲᱮᱭᱟᱫᱟ ᱡᱟᱹᱱᱤᱡ, ᱢᱟᱱᱮ ᱯᱚᱨᱤᱥᱠᱟᱨᱮ ᱞᱟᱜᱟᱣᱮᱱ ᱜᱮᱭᱟ᱾ ᱩᱱᱤ ᱢᱚᱴᱮ ᱱᱚᱝᱨᱟ ᱵᱟᱭ ᱥᱚᱡᱽᱡᱚ ᱫᱟᱲᱮᱭᱟᱜᱼᱟ᱾ ᱟᱨ ᱥᱳᱱᱟ ᱦᱚᱸ ᱚᱱᱠᱟ ᱜᱮ ᱦᱩᱭᱩᱜ ᱠᱟᱱᱟ, ᱢᱚᱴᱮ ᱱᱚᱝᱨᱟ ᱵᱟᱭ ᱥᱚᱡᱽᱡᱚ ᱫᱟᱲᱮᱭᱟᱜᱼᱟ᱾ ᱠᱟᱹᱴᱤᱡ ᱪᱩᱞᱩᱝ ᱱᱚᱝᱨᱟ ᱢᱟᱱᱮ ᱜᱮ ᱩᱱᱤ ᱡᱚᱜ ᱦᱚᱪᱚ ᱢᱮᱭᱟᱭ, ᱵᱟᱢ ᱡᱚᱜ ᱠᱷᱟᱱ ᱟᱡ ᱜᱮᱭ ᱡᱚᱜᱟᱭ, ᱚᱱᱮ ᱚᱱᱠᱟ᱾ ᱫᱤᱭᱮ ᱳᱭ ᱪᱮᱫᱠᱟ ᱟᱹᱪᱩᱨ ᱵᱟᱲᱟᱜ ᱠᱟᱱᱟ, ᱠᱟᱹᱴᱤᱡ ᱦᱚᱸ ᱢᱤᱫᱴᱷᱮᱱ ᱵᱟᱭ ᱛᱟᱦᱮᱱ ᱠᱟᱱᱟ, ᱦᱟᱱᱛᱮ ᱱᱟᱛᱮ, ᱦᱟᱱᱛᱮ ᱱᱟᱛᱮ᱾ ᱫᱚᱢᱮ ᱨᱟᱹᱥᱠᱟᱹ ᱵᱩᱡᱷᱟᱹᱣ ᱮᱫᱟᱭ ᱱᱚᱰᱮ ᱫᱚ᱾ ᱮᱢᱱᱤ ᱛᱮᱜᱮ ᱵᱟᱵᱟ ᱫᱚ ᱥᱮᱨᱚᱠᱚᱢ ᱵᱟᱭ ᱢᱮᱥᱟᱜ ᱜᱮᱭᱟ, ᱛᱟᱨ ᱢᱚᱫᱽᱫᱷᱮ ᱜᱮ ᱛᱮᱦᱮᱧ ᱫᱚ ᱫᱚᱢᱮ ᱢᱮᱥᱟ ᱟᱠᱟᱱᱟᱭ᱾ ᱢᱟᱱᱮ ᱱᱚᱰᱮ ᱦᱮᱡ ᱠᱟᱛᱮ ᱫᱚ ᱫᱚᱢᱮ ᱜᱮ ᱢᱮᱥᱟ ᱟᱠᱟᱱᱟᱭ, ᱞᱟᱦᱟ ᱫᱚ ᱩᱱᱟᱹᱜ ᱵᱟᱭ ᱢᱮᱥᱟᱜ ᱛᱟᱦᱮᱸᱫ᱾ ᱟᱨ ᱪᱮᱫ ᱞᱮᱠᱟ ᱧᱮᱞᱮᱯᱮ, ᱟᱡ ᱦᱚᱯᱚᱱ ᱫᱤᱫᱤ ᱥᱟᱶ ᱵᱮᱥᱤ ᱜᱟᱛᱮ ᱠᱟᱱᱟᱭ᱾ ᱟᱨ ᱢᱟᱱᱮ ᱫᱚᱢᱮ ᱨᱟᱹᱥᱠᱟᱹ, ᱫᱚᱢᱮ ᱟᱹᱰᱤ ᱪᱮᱦᱨᱟᱭ ᱵᱩᱡᱽ ᱮᱫᱟ᱾ ᱟᱨ ᱛᱮᱦᱮᱧ ᱫᱚᱭ ᱵᱩᱡᱽ ᱠᱟᱫᱟ ᱱᱚᱛᱮ ᱫᱚ ᱢᱟᱱᱮ ᱫᱩᱣᱟᱹᱨ ᱠᱟᱱᱟ, ᱤᱱᱟᱹ ᱦᱚᱛᱮᱡ ᱛᱮ ᱱᱚᱛᱮ ᱦᱤᱡᱩᱜ ᱠᱟᱱᱟᱭ᱾ ᱦᱚᱞᱟ ᱢᱟᱦᱫᱮᱨ ᱫᱚ ᱵᱟᱭ ᱦᱮᱡ ᱟᱠᱟᱱ ᱜᱮᱭᱟ᱾ ᱟᱨ ᱵᱟᱵᱟ ᱟᱡ ᱵᱟᱵᱟ ᱦᱚᱸ ᱚᱱᱟ ᱠᱚᱨᱮ ᱥᱟᱯᱷᱟᱭᱮᱫ ᱛᱮ, ᱟᱨ ᱱᱩᱭ ᱦᱚᱸ ᱱᱚᱣᱟ ᱠᱚᱨᱮ ᱫᱟᱬᱟ ᱵᱟᱲᱟᱭᱮᱫᱟ᱾ ᱢᱮᱛᱟᱭ ᱠᱟᱹᱱᱟᱹᱧ, "ᱟᱞᱚᱢ ᱪᱟᱞᱟᱜᱼᱟ ᱚᱱᱛᱮ ᱫᱚ᱾" ᱟᱨ ᱩᱱᱤ ᱫᱚ ᱵᱟᱭ ᱵᱩᱡᱽ ᱮᱫᱟ ᱱᱚᱣᱟ ᱫᱚ ᱟᱛᱳ ᱠᱟᱱᱟ ᱥᱮ ᱵᱟᱡᱟᱨ ᱠᱟᱱᱟ, ᱢᱟᱱᱮ ᱟᱛᱳ ᱞᱮᱠᱟ ᱜᱮ ᱡᱟᱹᱱᱤᱡ ᱮ ᱵᱩᱡᱷᱟᱹᱣ ᱮᱫᱟ ᱟᱨᱠᱤ᱾ ᱱᱚᱣᱟ ᱠᱚᱨᱮ ᱯᱮᱥᱴᱤᱠ ᱢᱟᱱᱮ ᱫᱟᱨᱮ ᱯᱟᱞᱟ ᱠᱚ ᱢᱮᱱᱟᱜᱼᱟ ᱥᱮ, ᱜᱤᱫᱽᱨᱟᱹ ᱦᱚᱲ ᱛᱚ ᱵᱟᱠᱚ ᱵᱩᱡᱽ ᱜᱮᱭᱟ᱾ ᱢᱮᱛᱟᱭ ᱠᱟᱹᱱᱟᱹᱧ, "ᱚᱲᱟᱜ ᱞᱟᱝ ᱪᱟᱞᱟᱜᱼᱟ, ᱪᱚᱞᱚ᱾" ᱫᱤᱭᱮ ᱚᱲᱟᱜ ᱦᱮᱡ ᱠᱟᱛᱮ ᱚᱸᱰᱮ ᱫᱩᱲᱩᱵ ᱮᱱᱟᱭ, ᱢᱟᱱᱮ ᱥᱩᱫᱷᱩ ᱦᱟᱱᱛᱮ ᱱᱟᱛᱮᱜ ᱠᱟᱱᱟᱭ, ᱢᱤᱫ ᱴᱷᱮᱱ ᱫᱚ ᱵᱟᱭ ᱫᱩᱲᱩᱵ ᱠᱟᱱᱟ᱾ ᱟᱨ ᱱᱤᱛᱚᱜ ᱫᱚ ᱤᱧᱤᱧ ᱦᱮᱡ ᱟᱠᱟᱱᱟ ᱪᱷᱟᱫᱽ ᱥᱮᱫ᱾ ᱦᱚᱪᱪᱷᱮ ᱦᱚᱞᱟ ᱜᱮᱞᱮ ᱫᱟᱹᱲ ᱠᱮᱭᱟ ᱢᱮᱱᱛᱮ, ᱠᱤᱱᱛᱩ ᱦᱚᱞᱟ ᱮᱛᱚ ᱫᱟᱜ, ᱦᱟᱱᱮ 12ᱴᱟ ᱠᱷᱚᱱ ᱡᱟᱹᱱᱤᱡ ᱮ ᱫᱟᱜ ᱮᱫᱟ, ᱯᱩᱨᱟᱹ ᱟᱹᱭᱩᱵ ᱫᱷᱟᱹᱵᱤᱡ ᱮ ᱫᱟᱜ ᱟᱠᱟᱫᱟ᱾ ᱫᱤᱭᱮ ᱡᱟᱢᱟ ᱯᱮᱱᱴ ᱢᱩᱴᱤ ᱵᱟᱝ ᱨᱚᱦᱚᱲ ᱟᱠᱟᱱᱟ᱾ ᱟᱨ ᱥᱳᱱᱟ ᱦᱚᱸ, ᱢᱟᱱᱮ ᱟᱞᱮ ᱫᱚ ᱢᱤᱫ ᱧᱤᱫᱟᱹ ᱢᱚᱱᱮ ᱠᱟᱛᱮ ᱞᱮ ᱦᱮᱡ ᱞᱮᱱᱟ, ᱟᱨ ᱡᱟᱢᱟ ᱠᱚᱦᱚᱸ ᱵᱟᱹᱧ ᱟᱹᱜᱩ ᱟᱠᱟᱫ ᱛᱟᱭᱟ ᱵᱮᱥᱤ, ᱢᱤᱫᱴᱮᱡ ᱵᱟᱨᱭᱟ ᱜᱤᱧ ᱟᱹᱜᱩ ᱞᱮᱫ ᱛᱟᱭᱟ᱾ ᱟᱨ ᱞᱮ ᱛᱟᱦᱮᱸᱭᱮᱱᱟ᱾ ᱟᱨ ᱯᱮ ᱵᱩᱡᱮᱫ ᱜᱮᱭᱟ, ᱱᱤᱛᱚᱜ ᱫᱚ ᱞᱚᱦᱚᱫ ᱫᱟᱭ, ᱪᱤᱠᱟᱹᱭᱮᱫᱟᱭ, ᱵᱮᱥ ᱤᱧ ᱡᱷᱟᱢᱮᱞᱟ ᱨᱤᱧ ᱯᱟᱲᱟᱣ ᱠᱟᱱᱟ᱾ ᱫᱤᱭᱮ ᱟᱨ ᱱᱚᱝᱠᱟ ᱫᱚ ᱵᱟᱹᱧ ᱵᱷᱩᱞᱟ, ᱡᱟᱦᱟᱸ ᱥᱮᱫ ᱜᱤᱧ ᱪᱟᱞᱟᱜᱼᱟ ᱵᱮᱥᱤ ᱜᱤᱧ ᱤᱫᱤᱭᱟ᱾ ᱢᱟᱱᱮ ᱤᱧ ᱵᱟᱵᱟ ᱛᱟᱠᱚ ᱴᱷᱮᱱ ᱞᱤᱧ ᱪᱟᱞᱟᱜ ᱨᱮᱫᱚ ᱵᱮᱥᱤ ᱜᱮᱞᱤᱧ ᱤᱫᱤ ᱠᱟᱜᱼᱟ, ᱛᱟᱦᱮᱸ ᱟᱨ ᱵᱟᱝ ᱛᱟᱦᱮᱸ᱾ ᱟᱫᱚ ᱪᱮᱫᱟᱜ ᱡᱮ ᱱᱚᱰᱮ ᱫᱚ ᱵᱟᱹᱧ ᱥᱟᱵ ᱞᱮᱫᱟ, ᱤᱧ ᱦᱚᱸ ᱵᱟᱹᱧ ᱵᱟᱲᱟᱭᱟ᱾ ᱫᱤᱭᱮ ᱚᱱᱟ ᱠᱚᱜᱮᱧ ᱛᱟᱥᱮᱭᱮᱫᱟ᱾ ᱟᱨ ᱯᱟᱸᱡᱟᱭ ᱦᱮᱡ ᱟᱠᱟᱱᱟ, ᱧᱮᱞ ᱯᱮ᱾ ᱤᱧ ᱦᱚᱯᱚᱱ ᱫᱤᱫᱤ ᱛᱟᱹᱠᱤᱱ ᱠᱤᱱ ᱦᱮᱡ ᱟᱠᱟᱱᱟ ᱯᱟᱸᱡᱟ᱾ ᱟᱨ ᱞᱮ ᱪᱟᱞᱟᱜ ᱠᱟᱱᱟ ᱱᱚᱜᱼᱚᱭ ᱞᱟᱛᱟᱨ᱾ ᱢᱮᱛᱟᱭ ᱠᱟᱹᱱᱟᱹᱧ ᱪᱚᱞᱚ, ᱢᱟᱱᱮ ᱫᱚᱢᱮ ᱜᱮ ᱠᱷᱮᱞᱟᱭ, ᱛᱚᱵᱮ ᱤᱧ ᱟᱡ ᱥᱟᱢᱟᱝ ᱨᱤᱧ ᱛᱟᱦᱮᱱ ᱢᱟ ᱛᱟᱦᱚᱞᱮ, ᱵᱟᱝᱠᱷᱟᱱ ᱫᱚ ᱵᱟᱝ᱾ ᱟᱨ ᱱᱤᱛᱚᱜ ᱪᱟᱞᱟᱣ ᱠᱟᱛᱮ ᱞᱟᱛᱟᱨ ᱫᱤᱭᱮ ᱛᱩᱯᱩ ᱦᱩᱭᱩᱜᱼᱟ, ᱛᱩᱯᱩ ᱠᱟᱛᱮ ᱡᱚᱢ ᱵᱟᱲᱟ ᱠᱟᱛᱮ ᱫᱤᱭᱮ ᱚᱲᱟᱜ ᱪᱟᱞᱟᱣ ᱦᱩᱭᱩᱜᱼᱟ᱾ ᱥᱳᱱᱟ ᱦᱚᱸ ᱟᱹᱣᱨᱤᱧ ᱛᱩᱯᱩᱭᱮᱭᱟ, ᱱᱩᱭ ᱫᱚ ᱞᱚᱞᱚ ᱫᱟᱜ ᱛᱮ ᱛᱩᱯᱩᱭᱮ ᱦᱩᱭᱩᱜᱼᱟ, ᱠᱟᱨᱚᱱ ᱫᱟᱜ ᱯᱟᱞᱴᱟᱜ ᱠᱟᱱ ᱛᱟᱭᱟ ᱥᱮ, ᱤᱱᱟᱹ ᱦᱚᱛᱮᱡ ᱛᱮᱜᱮ ᱞᱚᱞᱚ ᱫᱟᱜ ᱛᱮ, ᱵᱟᱝᱠᱷᱟᱱ ᱫᱚ ᱨᱮᱭᱟᱲ ᱫᱟᱜ ᱛᱮᱜᱮ᱾ ᱢᱤᱛᱟᱹᱧ ᱠᱟᱱᱟ ᱠᱚ ᱞᱚᱞᱚ ᱫᱟᱜ ᱛᱮᱜᱮ ᱛᱩᱯᱩᱭᱮ ᱢᱮ, ᱵᱟᱝᱠᱷᱟᱱ ᱫᱚ ᱴᱷᱟᱱᱰᱟ ᱢᱟᱱᱰᱟ ᱞᱟᱜᱟᱣ ᱟᱭᱟ᱾ ᱟᱨ ᱱᱚᱜᱼᱚᱭ ᱛᱩᱯᱩ ᱦᱩᱭᱩᱜᱼᱟ, ᱫᱤᱭᱮ ᱡᱚᱢ ᱵᱟᱲᱟ ᱠᱟᱛᱮ ᱪᱟᱞᱟᱜ ᱦᱩᱭᱩᱜᱼᱟ ᱚᱲᱟᱜ᱾ ᱟᱨ ᱱᱚᱰᱮ ᱮᱠᱫᱚᱢ ᱞᱮ ᱛᱟᱲᱟᱢ ᱠᱟᱫᱟ ᱨᱟᱥᱛᱟ ᱛᱮ᱾ ᱟᱨ ᱱᱤᱛᱚᱜ ᱫᱚ ᱵᱷᱚᱨ ᱛᱤᱠᱤᱱ, ᱥᱳᱱᱟ ᱡᱟᱹᱯᱤᱫ ᱥᱟᱱᱟᱭᱮ ᱠᱟᱱᱟ, ᱡᱟᱹᱯᱤᱫ ᱵᱟᱭ ᱡᱟᱹᱯᱤᱫ ᱠᱮᱫᱟ᱾ ᱛᱩᱯᱩ ᱠᱟᱛᱮ ᱡᱚᱢ ᱠᱟᱛᱮ ᱡᱟᱹᱯᱤᱫ ᱵᱩᱡᱷᱟᱹᱣ ᱟᱹᱱᱤᱡ ᱜᱮᱭᱟ ᱥᱮ, ᱛᱟᱦᱚᱞᱮ ᱛᱮᱦᱮᱧ ᱫᱚ ᱵᱟᱭ ᱡᱟᱹᱯᱤᱫ ᱠᱮᱫᱟ᱾ ᱱᱚᱜᱼᱚᱭ ᱪᱟᱞᱟᱜ ᱠᱟᱱᱟ, ᱢᱮᱫ ᱠᱚ ᱰᱷᱚᱞᱚ ᱰᱷᱚᱞᱚ ᱪᱟᱵᱟᱜ ᱠᱟᱱ ᱛᱟᱭᱟ᱾ ᱟᱨ ᱦᱤᱡᱩᱜ ᱥᱚᱢᱚᱭ ᱢᱤᱫᱴᱮᱱ ᱜᱷᱚᱴᱚᱱᱟ ᱜᱷᱚᱴᱟᱣ ᱠᱟᱱᱟ᱾ ᱥᱮᱛᱟᱜ ᱠᱷᱚᱱᱮ ᱞᱟᱹᱭᱫᱟ ᱵᱟᱹᱧ ᱪᱟᱞᱟᱜᱼᱟ, ᱢᱮᱛᱟᱭ ᱠᱟᱱᱟ ᱚᱲᱟᱜ ᱮᱢ ᱪᱟᱞᱟᱜ? ᱞᱟᱹᱭᱫᱟ ᱵᱟᱝ, ᱵᱟᱹᱧ ᱪᱟᱞᱟᱜᱼᱟ᱾ ᱟᱨ ᱦᱮᱡ ᱥᱚᱢᱚᱭ ᱦᱚᱸ ᱵᱟᱝ ᱦᱮᱡ ᱥᱟᱱᱟᱭᱮ ᱠᱟᱱ ᱛᱟᱦᱮᱸᱫ, ᱢᱟᱱᱮ ᱵᱟᱭ ᱞᱟᱲᱟᱜ ᱠᱟᱱᱟ, ᱛᱤᱸᱜᱩ ᱛᱷᱤᱨ ᱟᱠᱟᱱ ᱜᱮ᱾ ᱟᱨ ᱦᱮᱡ ᱠᱟᱛᱮ ᱩᱱᱤ ᱫᱚ ᱢᱟᱱᱮ ᱜᱟᱹᱰᱤ ᱨᱮᱜᱮ ᱡᱟᱹᱯᱤᱫ ᱠᱟᱫᱟᱭ᱾ ᱦᱮᱡ ᱦᱮᱡ ᱛᱮᱜᱮ ᱟᱨ ᱥᱤᱴ ᱵᱟᱞᱮ ᱧᱟᱢ ᱞᱮᱫᱟ᱾ ᱵᱮᱥᱤ ᱫᱚ ᱨᱟᱥᱛᱟ ᱫᱚ ᱵᱟᱝ ᱠᱟᱱ ᱛᱟᱞᱮᱭᱟ, ᱛᱟᱨ ᱢᱚᱫᱽᱫᱷᱮ ᱜᱮ ᱨᱟᱥᱛᱟ ᱫᱚᱢᱮ ᱠᱷᱟᱨᱟᱯ ᱜᱮ, ᱫᱚᱢᱮ ᱫᱷᱟᱢᱯᱚᱞᱚᱜ ᱠᱟᱱ ᱛᱟᱦᱮᱸᱫ ᱜᱟᱹᱰᱤ᱾ ᱨᱟᱥᱛᱟ ᱴᱷᱤᱠ ᱴᱷᱟᱠ ᱛᱟᱦᱮᱸ ᱞᱮᱱᱠᱷᱟᱱ ᱛᱤᱸᱜᱩ ᱛᱮᱦᱚᱸ ᱴᱷᱤᱠ ᱜᱮᱢ ᱦᱤᱡᱩᱜᱼᱟ, ᱠᱤᱱᱛᱩ ᱜᱤᱫᱽᱨᱟᱹ ᱦᱟᱛᱮᱫ ᱫᱚ ᱢᱟᱱᱮ ᱛᱤᱸᱜᱩ ᱛᱮ ᱦᱮᱡ ᱫᱚ ᱠᱟᱹᱴᱤᱡ ᱥᱚᱢᱚᱥᱥᱟ ᱜᱮ ᱥᱮ᱾ ᱟᱫᱚ ᱚᱱᱟ ᱫᱟᱨᱮ ᱠᱚᱞᱮ ᱟᱹᱜᱩ ᱠᱟᱫᱟ, ᱵᱟᱦᱟ ᱫᱟᱨᱮ ᱠᱚ, ᱫᱤᱭᱮ ᱚᱱᱟ ᱠᱚᱜᱮᱞᱮ ᱨᱚᱦᱚᱭᱮᱫᱟ᱾ ᱨᱚᱦᱚᱭ ᱠᱮᱫᱟᱭ ᱵᱟᱵᱟ, ᱟᱡ ᱵᱟᱵᱟ, ᱤᱧ ᱫᱚ ᱵᱟᱝ᱾ ᱢᱟᱱᱮ ᱩᱱᱤ ᱜᱮ ᱱᱤᱛᱚᱜ ᱫᱚ ᱜᱟᱪᱷ ᱯᱨᱮᱢᱤᱠ ᱠᱟᱱᱟᱭ, ᱫᱚᱢᱮ ᱵᱟᱦᱟ ᱠᱚᱭ ᱨᱚᱦᱚᱭᱮᱫᱟ ᱟᱡ ᱜᱮ᱾ ᱟᱹᱰᱤ ᱩᱥᱛᱟᱹᱨ ᱵᱟᱦᱟ ᱞᱮ ᱨᱚᱦᱚᱭ ᱠᱮᱫᱟ, ᱢᱟᱱᱮ ᱡᱟᱦᱟᱸ ᱛᱤᱱᱟᱹᱜ ᱵᱟᱦᱟ ᱫᱟᱨᱮ ᱠᱟᱱ ᱛᱟᱞᱮᱭᱟ ᱡᱷᱚᱛᱚ ᱚᱸᱰᱮᱱᱟᱜ ᱜᱮ ᱠᱟᱱ ᱛᱟᱞᱮᱭᱟ᱾ ᱟᱨ ᱱᱚᱜᱼᱚ ᱱᱚᱣᱟ ᱫᱟᱨᱮ ᱠᱚ ᱟᱹᱜᱩ ᱠᱮᱫᱟ, ᱚᱱᱟ ᱫᱚ ᱥᱤᱣᱞᱤ ᱫᱟᱨᱮ ᱠᱟᱱᱟ᱾ ᱟᱹᱰᱤ ᱫᱤᱱ ᱨᱮᱞᱮ ᱠᱚᱞᱚᱢ ᱞᱮᱫᱟ, ᱱᱚᱜᱼᱚᱭ ᱛᱮᱦᱮᱧ ᱱᱟᱜ ᱩᱪᱟᱹᱲ ᱮᱱᱟ, ᱯᱨᱟᱭ 1 ᱢᱟᱥ, 1.5 ᱢᱟᱥ ᱚᱱᱠᱟ ᱜᱮ ᱦᱩᱭᱩᱜᱼᱟ ᱡᱟᱹᱱᱤᱡ, ᱪᱚ ᱛᱟᱨ ᱵᱮᱥᱤ ᱜᱮ ᱪᱚ ᱦᱩᱭᱩᱜᱼᱟ᱾ ᱠᱤᱱᱛᱩ ᱵᱟᱦᱟ ᱪᱮᱫ ᱥᱩᱱᱫᱚᱨ, ᱥᱤᱣᱞᱤ ᱵᱟᱦᱟ ᱟᱹᱰᱤ ᱪᱮᱦᱨᱟ ᱧᱮᱞᱚᱜᱼᱟ ᱥᱮ, ᱟᱨ ᱥᱚ ᱦᱚᱸ ᱟᱹᱰᱤ ᱪᱮᱦᱨᱟ᱾ ᱟᱨ ᱱᱚᱣᱟ ᱠᱚᱨᱮ ᱪᱮᱫ ᱫᱟᱨᱮ ᱠᱚ ᱪᱮᱫ ᱟᱹᱜᱩ ᱠᱟᱫᱟ, ᱞᱮᱵᱩ ᱫᱟᱨᱮ ᱠᱟᱱᱟ ᱡᱟᱹᱱᱤᱡ ᱱᱚᱣᱟ ᱫᱚ᱾ ᱱᱚᱣᱟ ᱠᱚᱜᱮ ᱨᱚᱦᱚᱭ ᱠᱟᱫᱟᱭ᱾ ᱢᱟᱱᱮ ᱟᱹᱰᱤ ᱪᱮᱨᱦᱟ ᱵᱟᱦᱟ ᱫᱟᱨᱮ, ᱯᱷᱚᱞ ᱫᱟᱨᱮ, ᱠᱟᱹᱴᱤᱡ ᱠᱟᱹᱴᱤᱡ ᱫᱟᱨᱮ ᱵᱮᱥ ᱴᱷᱤᱠ᱾ ᱟᱨ ᱴᱚᱜᱚᱨ ᱵᱟᱦᱟ ᱫᱟᱨᱮ ᱟᱹᱰᱤ ᱪᱮᱨᱦᱟ ᱧᱮᱞᱚᱜ ᱜᱮᱭᱟ ᱥᱮ, ᱚᱱᱟ ᱠᱚᱦᱚᱸ᱾ ᱚᱱᱟ ᱠᱚ ᱵᱟᱨᱭᱟ ᱱᱟᱣᱟ ᱱᱟᱣᱟ, ᱢᱟᱱᱮ ᱠᱟᱹᱴᱤᱡ ᱠᱟᱹᱴᱤᱡᱟᱜ ᱟᱹᱜᱩ ᱠᱟᱫᱟ ᱵᱟᱨᱭᱟ, ᱚᱱᱟ ᱠᱚᱫᱚ ᱡᱟᱹᱱᱤᱡ ᱱᱟᱣᱟ ᱠᱟᱱᱟ᱾ ᱟᱨ ᱚᱱᱟ ᱫᱚ ᱫᱟᱨᱮ ᱠᱟᱱᱟ, ᱢᱟᱱᱮ ᱠᱚᱞᱚᱢ ᱠᱟᱛᱮ ᱫᱟᱨᱮ ᱥᱮ ᱪᱤᱠᱟᱹ ᱠᱟᱛᱮ ᱫᱟᱨᱮ ᱵᱟᱹᱧ ᱞᱟᱹᱭ ᱫᱟᱲᱮᱭᱟᱜ ᱠᱟᱱᱟ᱾ ᱵᱟᱹᱧ ᱧᱮᱞ ᱠᱟᱫᱟ ᱤᱧ ᱫᱚ ᱛᱮᱦᱮᱧ ᱫᱚ ᱟᱹᱜᱩᱣᱟᱜ ᱠᱚᱫᱚ, ᱤᱱᱟᱹ ᱦᱚᱛᱮᱡ ᱛᱮ ᱵᱟᱹᱧ ᱞᱟᱹᱭ ᱫᱟᱲᱮᱭᱟᱯᱮ ᱠᱟᱱᱟ ᱪᱮᱫ ᱠᱚᱪᱚ᱾ ᱟᱨ ᱚᱱᱟ ᱫᱚ ᱞᱟᱦᱟ ᱛᱮᱞᱮ ᱨᱚᱦᱚᱭ ᱠᱟᱫᱟ, ᱱᱤᱭᱟᱹ ᱫᱷᱟᱣ ᱫᱚ ᱵᱟᱝ ᱠᱟᱱ ᱛᱟᱞᱮᱭᱟ᱾ ᱟᱨ ᱱᱚᱜᱼᱚᱭ ᱱᱤᱛᱚᱜ ᱦᱮᱡ ᱠᱟᱛᱮ ᱛᱟᱨᱟᱥᱤᱧ ᱵᱮᱲᱟ ᱫᱟᱨᱮ ᱠᱚᱧ ᱧᱮᱞ ᱮᱫᱟ ᱤᱧ ᱫᱚ᱾ ᱟᱨ ᱪᱮᱫ ᱤᱧ ᱢᱮᱛᱟᱯᱮᱭᱟ, ᱱᱚᱣᱟ ᱠᱚᱨᱮ ᱫᱚᱢᱮ ᱥᱤᱠᱲᱤᱡ ᱠᱚ ᱜᱮᱜᱮᱨᱟ ᱢᱤᱫ ᱜᱷᱟᱹᱲᱤᱡ ᱯᱚᱨᱮ ᱠᱷᱟᱱ ᱜᱮ, ᱫᱚᱢᱮ ᱠᱷᱟᱱ ᱫᱚᱢᱮ ᱜᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾